ᱡᱚᱦᱟᱨ, ᱤᱧ ᱫᱚ ᱞᱚᱵᱟ ᱢᱩᱨᱢᱩ, ᱟᱛᱳ ᱯᱟᱹᱲᱩᱨᱤᱭᱟᱹ, ᱥᱤᱞᱫᱟᱹ ᱢᱩᱞᱩᱠ᱾ ᱟᱫᱚ ᱛᱮᱦᱮᱧ ᱱᱚᱜᱼᱚᱭ ᱫᱟᱸᱥᱟᱭ ᱵᱚᱸᱜᱟ ᱢᱩᱞᱩᱜ ᱟᱠᱟᱱᱟ᱾ ᱟᱫᱚ ᱱᱚᱣᱟ ᱫᱟᱸᱥᱟᱭ ᱵᱚᱸᱜᱟ ᱢᱩᱞᱩᱜ ᱟᱠᱟᱱ ᱚᱠᱛᱚ ᱨᱮ ᱫᱤᱥᱚᱢ ᱨᱮᱱ ᱢᱟᱹᱡᱷᱤ ᱵᱟᱵᱟ, ᱯᱟᱨᱜᱟᱱᱟ ᱵᱟᱵᱟ ᱟᱨ ᱫᱤᱥᱚᱢ ᱨᱮᱱ ᱢᱟᱹᱡᱷᱤ ᱯᱟᱨᱜᱟᱱᱟ ᱨᱮᱱ ᱦᱚᱱ ᱠᱚ, ᱦᱚᱯᱚᱱ ᱠᱚ, ᱜᱩᱨᱩ ᱵᱟᱵᱟ ᱠᱚ, ᱚᱱᱚᱞᱤᱭᱟᱹ ᱠᱚ, ᱥᱟᱱᱟᱢ ᱠᱚᱴᱷᱮᱱ ᱱᱮᱦᱚᱨ ᱡᱚᱦᱟᱨᱤᱧ ᱫᱚᱦᱚᱭᱮᱫ ᱛᱟᱵᱚᱱᱟ ᱡᱮ ᱱᱚᱜᱼᱚᱭ ᱡᱮ ᱟᱵᱚᱣᱟᱜ ᱫᱟᱸᱥᱟᱭ ᱨᱮᱱᱟᱜ ᱞᱟᱠᱪᱟᱨ ᱧᱮᱞᱚᱜ ᱠᱟᱱᱟ ᱵᱟᱹᱭ ᱵᱟᱹᱭ ᱛᱮ ᱟᱫ ᱤᱫᱤᱜ ᱠᱟᱱᱟ᱾ ᱟᱫᱚ ᱚᱱᱠᱟᱜᱮ ᱛᱮᱦᱮᱧ ᱫᱤᱥᱟᱹ ᱫᱚᱦᱚ ᱦᱩᱭᱩᱜ ᱠᱟᱱ ᱛᱟᱵᱚᱱᱟ ᱥᱮ ᱱᱮᱦᱚᱨ ᱡᱚᱦᱟᱨ ᱦᱩᱭᱩᱜ ᱠᱟᱱᱟ ᱥᱟᱱᱟᱢ ᱫᱤᱥᱚᱢ ᱨᱮᱱ ᱢᱟᱹᱡᱷᱤ ᱵᱟᱵᱟ ᱠᱚᱴᱷᱮᱱ ᱥᱮ ᱩᱱᱠᱩ ᱜᱩᱨᱩ ᱵᱟᱵᱟ ᱠᱚᱴᱷᱮᱱ ᱡᱮ ᱱᱚᱜᱼᱚᱭ ᱢᱩᱞᱩᱜ 6 ᱢᱟᱦᱟ ᱦᱤᱞᱳᱜ ᱠᱷᱚᱱ ᱫᱚ 10 ᱢᱟᱦᱟ ᱫᱷᱟᱹᱨᱤᱡ, ᱫᱟᱸᱥᱟᱭ ᱵᱚᱸᱜᱟ ᱢᱩᱞᱩᱜ 6 ᱟᱢᱤ ᱠᱷᱚᱱ 10 ᱟᱢᱤ, ᱱᱚᱣᱟ 5 ᱢᱟᱦᱟ ᱫᱤᱱ ᱫᱚ ᱥᱟᱱᱟᱢ ᱞᱮᱠᱟᱱ ᱠᱟᱹᱢᱤ ᱠᱟᱡᱽ ᱠᱚ ᱮᱛᱚᱢ ᱠᱚᱸᱭᱮ ᱠᱟᱛᱮ ᱱᱚᱣᱟ ᱦᱩᱫᱩᱲᱮ ᱵᱷᱩᱣᱟᱹᱝ ᱠᱟᱸᱥᱟ ᱠᱚᱨᱛᱟᱞ ᱛᱤᱨᱭᱳ ᱵᱟᱱᱟᱢ ᱟᱛᱮ ᱫᱟᱸᱥᱟᱭ ᱵᱚᱱ ᱮᱱᱮᱡ ᱢᱟ᱾ ᱟᱵᱚᱣᱟᱜ ᱟᱹᱛᱩ ᱫᱤᱥᱚᱢ ᱨᱮ ᱡᱩᱢᱤᱫ ᱥᱟᱨ ᱥᱟᱫᱽᱨᱮ ᱞᱟᱹᱜᱤᱫ ᱫᱟᱸᱥᱟᱭ ᱵᱚᱱ ᱮᱱᱮᱡ ᱢᱟ᱾ ᱟᱵᱚ ᱥᱟᱱᱛᱟᱲᱟᱜ ᱞᱟᱭᱼᱞᱟᱠᱪᱟᱨ ᱡᱤᱭᱟᱹᱣ ᱫᱚᱦᱚ ᱞᱟᱹᱜᱤᱫ ᱫᱟᱸᱥᱟᱭ ᱵᱚᱱ ᱮᱱᱮᱡ ᱢᱟ᱾ ᱟᱵᱚᱣᱟᱜ ᱩᱯᱨᱩᱢ ᱡᱟᱭᱡᱩᱜᱽ ᱡᱤᱭᱟᱹᱲ ᱫᱚᱦᱚ ᱞᱟᱹᱜᱤᱫ ᱫᱮ ᱥᱴᱮᱡᱽ ᱨᱮ ᱪᱮᱫ ᱞᱮᱠᱟ ᱵᱚᱱ ᱞᱮᱠᱪᱟᱨᱟ ᱥᱮ ᱦᱟᱸᱰᱮ ᱱᱟᱰᱮ ᱫᱩᱲᱩᱵ ᱠᱟᱛᱮ ᱪᱮᱫ ᱞᱮᱠᱟ ᱥᱟᱶᱛᱟ ᱥᱩᱥᱟᱹᱨ ᱵᱚᱱ ᱠᱩᱨᱩᱢᱩᱴᱩᱭᱮᱫᱟ, ᱚᱱᱠᱟᱜᱮ ᱱᱚᱣᱟ ᱧᱩᱢᱟᱱᱟᱜ ᱫᱟᱸᱥᱟᱭ ᱮᱱᱮᱡ ᱥᱮᱨᱮᱧ ᱟᱞᱚ ᱦᱟᱹᱯᱤᱫᱚᱜ ᱢᱟ᱾ ᱟᱫᱚ ᱫᱤᱥᱚᱢ ᱢᱟ ᱡᱩᱫᱟᱹ ᱜᱮ ᱛᱟᱵᱚᱱ, ᱮᱱᱮᱡ ᱥᱮᱨᱮᱧ ᱦᱚᱸ ᱡᱩᱫᱟᱹ ᱜᱮᱭᱟ᱾ ᱟᱫᱚ ᱚᱠᱟ ᱨᱮᱫᱚ ᱞᱚᱵᱟᱭ ᱦᱩᱭ ᱦᱚᱪᱚᱣᱟᱱ, ᱚᱠᱟ ᱨᱮᱫᱚ ᱵᱷᱩᱣᱟᱹᱝ ᱦᱩᱭ ᱦᱚᱪᱚᱣᱟᱱ, ᱡᱟᱦᱟᱸ ᱨᱮᱜᱮ ᱡᱟᱦᱟᱸ ᱞᱮᱠᱟ ᱦᱚᱲ ᱢᱮᱱᱟᱜ ᱛᱟᱵᱚᱱᱟ, ᱢᱟ ᱥᱟᱱᱟᱢ ᱠᱚᱜᱮ ᱫᱟᱸᱥᱟᱭ ᱵᱚᱱ ᱮᱱᱮᱡ ᱢᱟ᱾ ᱱᱚᱣᱟ ᱞᱟᱹᱭ ᱠᱟᱛᱮ ᱜᱮ ᱛᱮᱦᱮᱧᱟᱜ ᱱᱚᱣᱟ ᱫᱟᱸᱥᱟᱭ ᱥᱟᱸᱫᱮᱥ ᱫᱚᱧ ᱢᱩᱪᱟᱹᱫᱮᱫ ᱛᱟᱵᱚᱱᱟ᱾ ᱛᱚᱵᱮ ᱠᱷᱟᱱ ᱢᱤᱫᱴᱟᱝ ᱫᱟᱸᱥᱟᱭ ᱥᱮᱨᱮᱧ ᱠᱟᱛᱮ ᱜᱮ ᱫᱤᱥᱚᱢ ᱦᱚᱲᱤᱧ ᱩᱫᱽᱜᱟᱹᱣᱮᱫ ᱯᱮ ᱛᱟᱵᱚᱱᱟ᱾ ᱡᱚᱦᱟᱨ᱾ ᱦᱟᱭ ᱨᱮ, ᱦᱟᱭ ᱨᱮ, ᱵᱷᱟᱫᱚᱨ ᱫᱟᱸᱥᱟᱭ ᱯᱟᱨᱟᱵᱮᱱᱟ, ᱫᱮᱱ ᱛᱤᱧ ᱫᱮᱱᱟ, ᱦᱩᱲᱮ ᱵᱷᱩᱣᱟᱹᱝ ᱰᱟᱹᱲᱤ ᱫᱚ, ᱨᱟᱝ ᱛᱟᱢᱟ ᱥᱚᱱᱮᱨ ᱜᱷᱩᱲᱤ ᱫᱚ᱾ ᱫᱚ ᱨᱟᱝ ᱛᱟᱵᱟ ᱥᱚᱱᱮᱨ ᱜᱩᱲᱤ ᱫᱚ᱾ ᱦᱟᱭ ᱨᱮ, ᱦᱟᱭ ᱨᱮ, ᱫᱮᱥᱮ ᱛᱮᱜᱮᱧ ᱟᱥᱮᱱᱟ ᱦᱩᱲᱮ ᱵᱷᱩᱣᱟᱹᱝ ᱰᱟᱹᱲᱤ ᱫᱚ ᱨᱟᱝ ᱛᱟᱵᱟ ᱥᱚᱱᱮᱨ ᱜᱩᱲᱤ ᱫᱚ᱾ ᱦᱟᱭ ᱨᱮ, ᱦᱟᱭ ᱨᱮ, ᱫᱤᱥᱚᱢ ᱛᱮᱜᱮᱧ ᱥᱟᱸᱜᱷᱟᱨᱟ ᱦᱩᱲᱮ ᱵᱷᱩᱣᱟᱹᱝ ᱰᱟᱹᱲᱤ ᱫᱚ ᱨᱟᱝ ᱛᱟᱵᱟ ᱥᱚᱱᱮᱨ ᱜᱩᱲᱤ ᱫᱚ᱾ ᱦᱟᱭ ᱨᱮ, ᱦᱟᱭ ᱨᱮ, ᱩᱛᱛᱚᱨ ᱛᱮᱜᱮᱧ ᱱᱟᱥᱮᱱᱟ ᱦᱩᱲᱮ ᱵᱷᱩᱣᱟᱹᱝ ᱰᱟᱹᱲᱤ ᱫᱚ ᱨᱟᱝ ᱛᱟᱵᱟ ᱥᱚᱱᱮᱨ ᱜᱩᱲᱤ ᱫᱚ᱾ ᱦᱟᱭ ᱨᱮ, ᱦᱟᱭ ᱨᱮ, ᱫᱩᱠᱷᱤᱱᱤ ᱛᱮᱜᱮᱧ ᱥᱟᱸᱜᱷᱟᱨᱟ ᱦᱩᱲᱮ ᱵᱷᱩᱣᱟᱹᱝ ᱰᱟᱹᱲᱤ ᱞᱚᱴᱚᱯᱚᱴᱚ ᱢᱟᱪᱮᱨ ᱡᱷᱚᱞ, ᱨᱮ ᱥᱮᱵᱮᱞᱮ, ᱥᱮᱵᱮᱞᱮ, ᱥᱮᱵᱮᱞ᱾